ᱤᱫᱤᱭᱟ᱾ ᱵᱚᱱ ᱧᱮᱞ ᱧᱟᱢᱟ, ᱚᱱᱟ ᱫᱚ ᱧᱮᱞ ᱧᱟᱢᱮᱱᱟ, ᱚᱱᱟ ᱫᱚ ᱫᱷᱚᱨᱚᱢ ᱜᱟᱲ ᱵᱟᱹᱭᱥᱟᱹᱣ ᱵᱮᱱᱤᱜᱚᱲᱟ᱾ ᱡᱚᱦᱟᱨ, ᱥᱮᱨᱮᱧ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱡᱟᱦᱟᱸ ᱪᱤᱛᱟᱹᱨ ᱥᱟᱱᱟᱢ ᱠᱚ ᱥᱟᱢᱟᱝ ᱨᱮ ᱥᱟᱵ ᱥᱚᱫᱚᱨ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱯᱚᱪᱷᱤᱢ ᱵᱟᱝᱞᱟ ᱯᱚᱱᱚᱛ ᱵᱟᱸᱠᱩᱲᱟ ᱡᱮᱞᱟ ᱨᱮᱭᱟᱜ ᱨᱟᱱᱤᱵᱟᱸᱫᱷ ᱵᱞᱚᱠ ᱜᱷᱟᱜᱽᱨᱟ ᱟᱛᱳ ᱨᱮ᱾ ᱜᱷᱟᱜᱽᱨᱟ ᱟᱛᱳ ᱨᱮᱱ ᱯᱮ ᱯᱟᱲᱟ ᱢᱮᱞᱟ ᱠᱚᱢᱤᱴᱤ ᱯᱟᱦᱴᱟ ᱠᱷᱚᱱ ᱱᱚᱰᱮ ᱢᱤᱫᱴᱟᱝ ᱯᱟᱛᱟ ᱮᱱᱮᱡ ᱦᱮᱯᱨᱟᱣ ᱥᱟᱯᱲᱟᱣ ᱟᱠᱟᱱᱟ᱾ ᱚᱸᱰᱮᱱᱟᱜ ᱪᱤᱛᱟᱹᱨ ᱜᱮ ᱛᱮᱦᱮᱧ ᱵᱚᱱ ᱧᱮᱞᱟ᱾ ᱱᱚᱰᱮ ᱚᱠᱟ ᱞᱮᱠᱟ ᱠᱚ ᱥᱟᱯᱲᱟᱣ ᱠᱟᱫᱟ, ᱱᱚᱰᱮᱱ ᱠᱚᱢᱤᱴᱤ ᱠᱚ ᱥᱟᱶ ᱨᱚᱯᱚᱲ ᱛᱟᱞᱟᱛᱮ ᱛᱤᱱᱟᱹᱜ ᱜᱟᱱ ᱫᱚᱞ ᱜᱮ ᱵᱟᱝ ᱱᱚᱣᱟ ᱨᱮᱠᱚ ᱥᱮᱞᱮᱫᱚᱜ ᱠᱟᱱᱟ ᱟᱨ ᱚᱠᱟ ᱠᱚ ᱩᱫᱽᱫᱮᱥᱥᱚ ᱠᱟᱛᱮ ᱱᱚᱣᱟ ᱯᱟᱛᱟ ᱮᱱᱮᱡ ᱦᱮᱯᱨᱟᱣ ᱦᱩᱭᱩᱜ ᱠᱟᱱᱟ, ᱚᱱᱟ ᱠᱟᱹᱴᱤᱡ ᱵᱚᱱ ᱵᱟᱲᱟᱭᱟ᱾ ᱛᱚ ᱮᱱᱛᱮ ᱨᱮᱦᱚᱸ ᱱᱩᱠᱩ ᱥᱟᱶ ᱜᱟᱞᱢᱟᱨᱟᱣ ᱠᱟᱛᱮ ᱡᱟᱦᱟᱸ ᱵᱩᱡᱷᱟᱹᱣ ᱠᱟᱱᱟ ᱡᱮ ᱱᱚᱣᱟ ᱡᱟᱣ ᱥᱮᱨᱢᱟ ᱜᱮ ᱡᱷᱮᱸᱴ ᱵᱚᱸᱜᱟ ᱨᱮᱱᱟᱜ 7 ᱢᱟᱦᱟ ᱨᱮ ᱱᱚᱰᱮ ᱡᱮᱦᱮᱛᱩ ᱯᱮᱭᱟ ᱯᱟᱲᱟ ᱠᱚᱢᱤᱴᱤ ᱫᱚ ᱮᱴᱟᱜ ᱮᱴᱟᱜ ᱥᱟᱱᱛᱟᱲ ᱥᱟᱶ ᱥᱟᱶᱛᱮ ᱮᱴᱟᱜ ᱮᱴᱟᱜ ᱠᱚᱢᱤᱴᱤ ᱨᱮᱱ ᱦᱚᱲ ᱠᱚᱦᱚᱸ ᱢᱮᱱᱟᱜ ᱠᱚᱣᱟ᱾ ᱱᱩᱠᱩ ᱛᱟᱞᱟᱛᱮ ᱱᱚᱰᱮ ᱢᱤᱫᱴᱟᱝ ᱥᱤᱵ ᱯᱩᱡᱟᱹ ᱨᱮᱱᱟᱜ ᱟᱭᱳᱡᱚᱱ ᱱᱚᱝᱠᱟ ᱡᱟᱦᱟᱸ ᱞᱮᱠᱟ ᱦᱩᱭᱩᱜᱼᱟ, ᱚᱱᱠᱟ, ᱚᱱᱟ ᱥᱟᱶ ᱥᱟᱶ ᱛᱮᱜᱮ ᱡᱮ ᱟᱹᱫᱤᱵᱟᱹᱥᱤ ᱠᱚ ᱥᱮ ᱥᱟᱱᱛᱟᱲ ᱠᱚᱫᱚ ᱟᱠᱚ ᱢᱤᱫᱴᱟᱝ ᱵᱷᱮᱜᱟᱨ ᱫᱤᱱ ᱨᱮ ᱟᱠᱚ ᱢᱤᱫᱴᱟᱝ ᱱᱚᱰᱮ ᱥᱟᱱᱛᱟᱲ ᱠᱚᱣᱟᱜ ᱞᱟᱭᱼᱞᱟᱠᱪᱟᱨ ᱟᱹᱨᱤᱪᱟᱹᱞᱤ ᱥᱟᱵ ᱨᱟᱠᱟᱵ ᱞᱮᱠᱟᱱᱟᱜ ᱢᱤᱫᱴᱟᱝ ᱟᱠᱷᱲᱟ ᱠᱚ ᱥᱟᱯᱲᱟᱣ ᱮᱫᱟ᱾ ᱚᱱᱟ ᱫᱚ ᱱᱚᱜᱼᱚᱭ ᱱᱚᱰᱮ ᱵᱚᱱ ᱧᱟᱢ ᱫᱟᱲᱮᱭᱟᱜ ᱠᱟᱱᱟ ᱱᱚᱝᱠᱟ ᱯᱟᱛᱟ ᱮᱱᱮᱡ ᱦᱮᱯᱨᱟᱣ᱾ ᱫᱷᱚᱨᱚᱢᱜᱟᱲ ᱨᱩᱥᱤᱠᱟ ᱢᱚᱦᱚᱞ ᱵᱮᱱᱤᱜᱚᱲᱟ᱾ ᱟᱛᱳ ᱧᱩᱛᱩᱢ ᱫᱚ ᱦᱩᱭᱩᱜ ᱠᱟᱱ ᱛᱟᱞᱮᱭᱟ ᱰᱷᱟᱸᱜᱟᱟᱢ, ᱨᱟᱭᱯᱩᱨ ᱵᱞᱚᱠ, ᱵᱟᱸᱠᱩᱲᱟ ᱰᱤᱥᱴᱨᱤᱠᱴ᱾ ᱱᱚᱣᱟ ᱡᱟᱭᱜᱟ ᱨᱮ ᱯᱟᱹᱦᱤᱞ ᱦᱟᱯᱲᱟᱢ ᱠᱷᱚᱱᱟᱜ ᱱᱚᱝᱠᱟ ᱥᱟᱯᱲᱟᱣ ᱢᱮᱱᱟᱜᱼᱟ᱾ ᱟᱞᱮ ᱦᱚᱸ ᱫᱚᱦᱚ ᱨᱮᱱᱟᱜ ᱞᱮ ᱪᱮᱥᱴᱟ ᱟᱠᱟᱫᱼᱟ, ᱡᱟᱛᱮ ᱱᱟᱭᱛᱮ ᱱᱟᱯᱟᱭ ᱛᱮ ᱟᱵᱚᱣᱟᱜ ᱥᱟᱶᱛᱟ ᱥᱮᱨᱣᱟ ᱨᱮᱱᱟᱜ ᱢᱤᱫᱴᱮᱱ ᱮᱱᱮᱡ ᱥᱮᱨᱮᱧ ᱱᱟᱭᱛᱮ ᱱᱟᱯᱟᱭ ᱛᱮ ᱛᱟᱦᱮᱱ ᱢᱟ, ᱥᱮ ᱫᱚᱦᱚ ᱫᱟᱲᱮᱭᱟᱜ ᱢᱟᱞᱮ, ᱚᱱᱟ ᱜᱮᱞᱮ ᱪᱮᱥᱴᱟ ᱟᱠᱟᱫᱼᱟ᱾ ᱦᱮᱸ, ᱜᱚᱴᱟ ᱜᱮ ᱱᱚᱝᱠᱟ ᱤᱵᱷᱮᱱᱴ ᱡᱟᱦᱟᱸ ᱠᱚᱨᱮ ᱦᱩᱭᱩᱜᱼᱟ, ᱯᱨᱟᱭ ᱡᱟᱭᱜᱟ, ᱡᱷᱚᱛᱚ ᱡᱟᱭᱜᱟ ᱨᱮᱜᱮ ᱞᱮ ᱥᱚᱦᱚᱨ ᱥᱮᱴᱮᱨᱚᱜᱼᱟ, ᱵᱟᱲᱟᱭ ᱧᱟᱢ ᱛᱮᱱᱟᱜ ᱫᱚ᱾ ᱟᱫᱚ ᱡᱟᱦᱟᱱ ᱡᱤᱱᱤᱥ ᱜᱮ ᱵᱟᱠᱚ ᱞᱟᱹᱭᱟ, ᱚᱠᱚᱭ ᱦᱚᱸ ᱡᱟᱱᱟᱢ ᱠᱟᱛᱮ ᱫᱚ ᱵᱟᱵᱚᱱ ᱟᱹᱜᱩ ᱟᱠᱟᱫᱼᱟ, ᱯᱟᱹᱦᱤᱞ ᱦᱟᱯᱲᱟᱢ ᱠᱚᱣᱟᱜ ᱧᱮᱞ ᱧᱮᱞ ᱥᱮᱬᱟ ᱠᱟᱛᱮ ᱜᱮ ᱥᱟᱱᱟᱢ ᱡᱤᱱᱤᱥ ᱨᱮᱵᱮᱫ ᱫᱚᱦᱚ ᱦᱩᱭ ᱟᱠᱟᱱᱟ᱾ ᱚᱱᱟ ᱠᱷᱟᱹᱛᱤᱨ ᱛᱮ ᱟᱞᱮ ᱦᱚᱸ ᱮᱠᱷᱚᱱᱳ ᱯᱚᱨᱡᱚᱱᱛᱚ ᱟᱞᱮ ᱴᱷᱮᱱ ᱫᱚ ᱰᱤᱡᱮ ᱠᱚᱫᱚ ᱵᱟᱝ ᱪᱟᱹᱞᱩ ᱟᱠᱟᱱᱟ ᱟᱨ ᱵᱟᱝ ᱪᱟᱹᱞᱩᱜᱼᱟ, ᱟᱥᱟᱭᱟᱞᱤᱧ᱾ ᱟᱨ ᱱᱚᱝᱠᱟ ᱜᱮ ᱟᱹᱞᱤᱧ ᱦᱚᱸ ᱟᱹᱞᱤᱧ ᱨᱮᱱ ᱯᱚᱨᱮ ᱛᱮᱱ ᱠᱚ ᱡᱮᱢᱚᱱ ᱱᱟᱭᱛᱮ ᱱᱟᱯᱟᱭ ᱛᱮ ᱱᱚᱝᱠᱟ ᱜᱮᱠᱚ ᱟᱠᱷᱲᱟ ᱠᱚ ᱥᱚᱵᱷᱟᱭ ᱢᱟ ᱥᱮᱠᱚ ᱥᱚᱦᱚᱨ ᱥᱮᱴᱮᱨ ᱫᱟᱲᱮᱭᱟᱜ ᱢᱟ, ᱤᱱᱟᱹ ᱜᱮᱞᱤᱧ ᱟᱥᱚᱜᱼᱟ᱾ ᱪᱟᱨᱪᱟᱣ ᱮᱫᱟ᱾ ᱟᱨ ᱥᱚᱨᱠᱟᱨᱤ ᱠᱳᱱᱳ ᱜᱚᱲᱚ ᱥᱚᱯᱚᱦᱚᱫ ᱠᱚ ᱧᱟᱢ ᱫᱟ? ᱟᱫᱚ ᱮᱠᱷᱚᱱᱳ ᱯᱚᱨᱡᱚᱱᱛᱚ ᱫᱚ ᱚᱱᱠᱟᱱᱟᱜ ᱫᱚ ᱵᱟᱝ, ᱜᱚᱲᱚ ᱥᱚᱯᱚᱦᱚᱫ ᱫᱚ ᱢᱮᱱᱟᱜᱼᱟ, ᱵᱟᱝ ᱫᱚ ᱵᱟᱝᱟ᱾ ᱟᱫᱚ ᱡᱷᱚᱛᱚᱢ ᱞᱮᱠᱟᱱᱟᱜ ᱫᱚ ᱵᱟᱝ, ᱡᱟᱦᱟᱸ ᱛᱤᱱᱟᱹᱜ, ᱢᱟᱱᱮ ᱡᱟᱦᱟᱸ ᱞᱮᱠᱟ ᱠᱚ ᱮᱢ ᱫᱟᱲᱮ ᱠᱟᱣᱫᱟ, ᱚᱱᱠᱟ ᱞᱮᱠᱟ ᱫᱚ ᱥᱟᱯᱳᱨᱴᱮᱰ ᱠᱚ ᱮᱢ ᱟᱠᱟᱫ ᱞᱮᱭᱟ ᱥᱮ ᱜᱚᱲᱚ ᱥᱚᱯᱚᱦᱚᱫ ᱠᱚ ᱮᱢ ᱟᱠᱟᱫ ᱞᱮᱭᱟ᱾ ᱩᱯᱨᱩᱢ, ᱟᱢᱟᱜ ᱩᱯᱨᱩᱢ? ᱤᱧ ᱫᱚ ᱱᱤᱠᱷᱤᱞ ᱦᱮᱢᱵᱨᱚᱢ᱾ ᱮᱠᱫᱚᱢ ᱰᱷᱟᱸᱜᱟᱢ ᱟᱹᱛᱩ ᱟᱨ ᱨᱟᱭᱯᱩᱨ ᱛᱷᱟᱱᱟ ᱨᱮ ᱵᱟᱸᱠᱩᱲᱟ ᱡᱮᱞᱟ ᱨᱮᱱ ᱠᱟᱱᱟᱞᱮ᱾ ᱟᱨ ᱜᱟᱶᱛᱟ ᱧᱩᱛᱩᱢ ᱛᱟᱞᱮ ᱫᱚ ᱵᱮᱱᱤᱜᱚᱲᱟ ᱫᱷᱚᱨᱚᱢᱜᱟᱲ ᱨᱩᱥᱤᱠᱟ ᱢᱚᱦᱚᱞ᱾ ᱟᱨ ᱱᱚᱰᱮ ᱱᱩᱱᱟᱹᱜ ᱢᱚᱡᱽ ᱮᱱᱮᱡ ᱥᱮᱨᱮᱧ ᱨᱮᱯᱮ ᱥᱮᱞᱮᱫ ᱟᱠᱟᱱᱟ᱾ ᱟᱛᱳ, ᱱᱚᱣᱟ ᱫᱚ ᱟᱯᱮ ᱪᱮᱫ ᱞᱮᱠᱟ ᱯᱮ, ᱛᱤᱱᱟᱹᱜ ᱜᱟᱱ ᱯᱮ ᱪᱟᱨᱪᱟᱣᱟ ᱚᱲᱟᱜ ᱨᱮ? ᱦᱮᱸ, ᱪᱟᱨᱪᱟᱣ ᱜᱮᱭᱟᱞᱮ᱾ ᱯᱨᱟᱭ ᱜᱮᱞᱮ ᱪᱟᱨᱪᱟᱭᱟ, ᱴᱨᱮᱱᱤᱝ ᱦᱚᱸ ᱯᱨᱟᱭ ᱜᱮ ᱪᱟᱞᱟᱜ ᱛᱟᱞᱮᱭᱟ᱾ ᱟᱨ ᱮᱛᱚᱦᱚᱵ ᱛᱟᱞᱮ ᱫᱚ ᱪᱟᱞᱟᱱ ᱥᱮᱨᱢᱟ ᱠᱷᱚᱱ᱾ ᱟᱱᱟᱴ ᱮᱴᱠᱮᱴᱚᱬᱮ ᱫᱚ ᱵᱟᱝ ᱦᱩᱭᱩᱜ ᱛᱟᱞᱮᱭᱟ, ᱡᱷᱚᱛᱚ ᱦᱚᱲ, ᱢᱟᱱᱮ, ᱡᱷᱚᱛᱚ ᱦᱚᱲᱟᱜ ᱢᱚᱛᱟᱢᱚᱛ ᱛᱮᱜᱮ ᱞᱮ ᱪᱟᱞᱟᱜ ᱠᱟᱱ ᱜᱮᱭᱟ ᱛᱚ᱾ ᱦᱮᱸ, ᱵᱟᱦᱟ, ᱥᱚᱨᱦᱟᱭ, ᱢᱟᱜ ᱢᱚᱬᱮ, ᱚᱱᱟ ᱠᱚ ᱡᱷᱚᱛᱚᱢ ᱞᱮᱠᱟᱱ ᱞᱟᱠᱪᱟᱨ, ᱟᱵᱚᱣᱟᱜ ᱡᱟᱦᱟᱸ ᱥᱟᱶᱛᱟ ᱨᱮᱱᱟᱜ ᱞᱟᱠᱪᱟᱨ ᱮᱱᱮᱡ ᱥᱮᱨᱮᱧ ᱨᱮ ᱡᱷᱚᱛᱚ ᱞᱮᱠᱟᱱᱟᱜ ᱨᱮᱜᱮ ᱞᱮ ᱨᱟᱹᱥᱠᱟᱹᱭ ᱜᱮᱭᱟ᱾ ᱱᱤᱭᱟᱹ ᱡᱮ ᱟᱦᱨᱮ ᱵᱟᱦᱨᱮ ᱯᱟᱛᱟ ᱞᱮ ᱮᱱᱮᱡᱼᱟ, ᱱᱚᱝᱠᱟ ᱠᱟᱛᱷᱟ ᱫᱚ ᱵᱟᱝ᱾ ᱥᱟᱶᱛᱟ ᱨᱮᱱᱟᱜ ᱠᱟᱹᱴᱤᱡ ᱦᱮᱸ, 10-15 ᱢᱮᱱᱟᱜ ᱠᱚ ᱛᱟᱞᱮᱭᱟ, 10-15 ᱵᱚᱭᱚᱥ ᱨᱮᱱ ᱢᱟᱹᱭ ᱛᱟᱠᱚ ᱦᱚᱸ, ᱵᱟᱹᱵᱩ ᱛᱟᱠᱚ ᱦᱚᱸ᱾ ᱟᱠᱚᱣᱟᱜ ᱚᱞ ᱯᱟᱲᱦᱟᱣ ᱥᱟᱶ ᱥᱟᱶᱛᱮ ᱱᱚᱣᱟ ᱞᱟᱠᱪᱟᱨ ᱦᱚᱸᱞᱮ ᱥᱮᱬᱟ ᱟᱠᱚ ᱠᱟᱱᱟ᱾ ᱚᱱᱟ ᱰᱤᱡᱮ ᱵᱚᱠᱥ ᱟᱛᱮ ᱫᱚ, ᱢᱟᱱᱮ, ᱢᱤᱫᱴᱟᱝ ᱵᱚᱠᱥ ᱢᱟᱫᱽᱫᱷᱚᱢ ᱛᱮᱜᱮ ᱮᱱᱮᱡ ᱫᱚᱠᱚ ᱦᱩᱭᱩᱜᱼᱟ, ᱠᱤᱱᱛᱩ ᱚᱱᱮ ᱡᱟᱦᱟᱸ ᱫᱚ ᱨᱩ ᱨᱮᱱᱟᱜ ᱡᱟᱦᱟᱸ ᱛᱤᱱᱟᱹᱜ ᱥᱟᱯᱟᱵ ᱛᱟᱵᱚᱱ, ᱢᱟᱱᱮ ᱚᱱᱟ ᱨᱩ ᱨᱮᱱᱟᱜ ᱥᱟᱯᱟᱵ ᱟᱛᱮ ᱡᱩᱫᱤ ᱢᱤᱫᱴᱟᱝ ᱢᱤᱫᱴᱟᱝ ᱥᱟᱯᱟᱵ ᱟᱛᱮ ᱡᱷᱚᱛᱚ ᱚᱱᱠᱟ ᱠᱚᱲᱟ ᱜᱤᱫᱟᱹᱨ ᱠᱚ ᱠᱤᱝᱵᱟ ᱠᱟᱴᱟ ᱞᱟᱹᱴᱩ ᱵᱟᱵᱟ ᱦᱚᱲ ᱛᱟᱠᱚ ᱡᱷᱚᱛᱚ ᱦᱚᱲ ᱜᱮᱠᱚ ᱨᱩᱭᱟ, ᱛᱟᱦᱞᱮ ᱢᱤᱫᱴᱟᱝ ᱢᱤᱫᱴᱟᱝ ᱥᱟᱯᱟᱵ ᱟᱛᱮ ᱢᱤᱫᱴᱟᱝ ᱢᱤᱫᱴᱟᱝ ᱦᱚᱲᱮ ᱨᱟᱹᱥᱠᱟᱹ ᱫᱟᱲᱮᱭᱟᱜᱼᱟ᱾ ᱟᱨ ᱚᱱᱟ ᱰᱤᱡᱮ ᱵᱚᱠᱥ ᱟᱛᱮ ᱫᱚ ᱢᱤᱫᱴᱟᱝ ᱵᱚᱠᱥ ᱟᱸᱡᱚᱢᱚᱜᱼᱟ, ᱮᱱᱮᱡ ᱠᱚᱜᱮ ᱥᱩᱫᱷᱩ ᱠᱚ ᱛᱟᱦᱮᱱᱟ, ᱚᱱᱟ ᱟᱵᱚᱣᱟᱜ ᱥᱟᱯᱟᱵ ᱫᱚ ᱫᱩᱲᱩᱵ ᱜᱮ ᱛᱟᱦᱮᱱ ᱠᱟᱱᱟ᱾ ᱚᱱᱟ ᱛᱟᱞᱮ ᱟᱹᱞᱤᱧᱟᱜ ᱢᱚᱛᱟᱢᱚᱛ ᱫᱚ, ᱡᱟᱦᱟᱸ ᱞᱟᱠᱪᱟᱨ ᱮᱱᱮᱡ ᱥᱮᱨᱮᱧ ᱫᱚ ᱰᱤᱡᱮ ᱵᱚᱠᱥ ᱟᱛᱮ ᱫᱚ ᱟᱹᱞᱤᱧᱟᱜ ᱡᱩᱠᱛᱤ ᱛᱮᱫᱚ ᱩᱱᱟᱹᱜ ᱢᱟᱱᱮ ᱡᱩᱠᱛᱤ ᱡᱩᱠᱛᱚ ᱫᱚ ᱵᱟᱹᱞᱤᱧ ᱢᱮᱛᱟᱜ ᱠᱟᱱᱟ᱾ ᱤᱧ ᱫᱚ ᱥᱚᱨᱚᱵᱤ ᱢᱟᱱᱰᱤ, ᱤᱧ ᱫᱚ ᱢᱤᱫᱴᱟᱝ ᱚᱲᱟᱜ ᱮᱨᱟ ᱮᱱᱛᱮ᱾ ᱟᱢᱟᱜ ᱫᱚ ᱪᱮᱫ ᱛᱟᱢ ᱧᱩᱛᱩᱢ? ᱛᱟᱯᱚᱞᱢᱟᱞᱟ ᱢᱟᱱᱰᱤ᱾ ᱟᱨ ᱟᱢᱟᱜ ᱫᱚ? ᱥᱚᱵᱤᱛᱟ ᱢᱟᱱᱰᱤ᱾ ᱟᱨ ᱱᱚᱰᱮ ᱟᱵᱮᱱ ᱵᱟᱱᱟ ᱦᱚᱲ ᱜᱮ ᱦᱩᱰᱤᱧ ᱜᱮᱭᱟ ᱵᱮᱱ, ᱮᱱᱛᱮ ᱨᱮᱦᱚᱸ ᱡᱮ ᱚᱱᱟ ᱵᱮᱱ ᱮᱱᱮᱡ ᱥᱮᱨᱮᱧ ᱠᱮᱫᱟ, ᱟᱨ ᱛᱤᱱᱟᱹᱜ ᱜᱟᱱ ᱨᱟᱹᱥᱠᱟᱹ ᱵᱮᱱ ᱟᱴᱠᱟᱨ ᱮᱫᱟ? ᱦᱮᱸ, ᱱᱚᱣᱟ ᱛᱤᱱᱯᱟᱲᱟ ᱢᱮᱞᱟ ᱠᱚᱢᱤᱴᱤ ᱫᱚ ᱟᱭᱢᱟ ᱫᱤᱱ ᱞᱟᱦᱟ ᱠᱷᱚᱱ ᱜᱮᱞᱮ ᱟᱨᱟᱢᱵᱚ ᱟᱠᱟᱫᱟ, ᱢᱮᱱᱠᱷᱟᱱ ᱱᱚᱣᱟ ᱫᱚ ᱛᱤᱱᱯᱟᱲᱟ ᱢᱮᱞᱟ ᱠᱚᱢᱤᱴᱤ ᱛᱟᱞᱮ ᱛᱚ, ᱚᱱᱟ ᱫᱚ ᱦᱚᱲ ᱫᱤᱠᱩ ᱜᱷᱟᱜᱽᱨᱟ ᱯᱮ ᱯᱟᱲᱟ ᱢᱮᱞᱟ ᱠᱚᱢᱤᱴᱤ ᱢᱮᱱᱟᱜ ᱞᱮᱭᱟ᱾ ᱛᱚ ᱢᱮᱞᱟ ᱚᱱᱟᱨᱮ ᱦᱚᱲ ᱫᱤᱠᱩ ᱥᱟᱱᱟᱢ ᱢᱮᱥᱟ ᱠᱟᱛᱮᱫ ᱢᱮᱱᱟᱜ ᱞᱮᱭᱟ᱾ ᱛᱚ ᱯᱨᱚᱛᱤ ᱥᱮᱨᱢᱟ ᱜᱮ ᱱᱤᱭᱟᱹ ᱛᱟᱹᱨᱤᱠᱷ ᱨᱮ 2 ᱫᱤᱱ ᱱᱚᱝᱠᱟᱱᱟᱜ ᱮᱱᱮᱡ ᱥᱮᱨᱮᱧ ᱟᱠᱷᱲᱟ ᱛᱟᱦᱮᱱ ᱛᱟᱞᱮᱭᱟ᱾ ᱛᱚ ᱚᱱᱟ ᱢᱩᱫᱽᱨᱮ ᱢᱤᱫ ᱫᱤᱱ ᱫᱚ ᱦᱚᱲᱟᱜ ᱟᱨ ᱢᱤᱫ ᱫᱤᱱ ᱫᱚ ᱫᱤᱠᱩᱣᱟᱜ᱾ ᱟᱨ ᱚᱱᱟ ᱤᱭᱟᱹᱛᱮ ᱦᱚᱸᱜᱼᱚᱭ ᱡᱟᱦᱟᱸ ᱟᱞᱮ ᱯᱟᱛᱟ ᱮᱱᱮᱡ ᱞᱮ ᱥᱟᱯᱲᱟᱣ ᱟᱠᱟᱫ ᱫᱚ, ᱱᱚᱣᱟ ᱫᱚ ᱟᱞᱮ ᱥᱟᱱᱛᱟᱲ ᱠᱚ ᱵᱟᱠᱷᱨᱟ᱾ ᱛᱚ ᱱᱚᱣᱟ ᱨᱮ ᱟᱞᱮ ᱱᱤᱭᱟᱹ ᱜᱮ ᱡᱚᱥ ᱛᱟᱞᱮ ᱫᱚ, ᱡᱮ ᱦᱚᱸᱜᱼᱚᱭ ᱫᱮᱥ ᱫᱤᱥᱚᱢ ᱨᱮ ᱡᱟᱦᱟᱸ ᱵᱚᱱ ᱧᱮᱞᱮᱫ ᱟᱵᱚ ᱥᱟᱱᱛᱟᱲᱟᱜ ᱞᱟᱭᱼᱞᱟᱠᱪᱟᱨ, ᱟᱹᱨᱤᱪᱟᱹᱞᱤ, ᱮᱱᱮᱡ ᱥᱮᱨᱮᱧ ᱠᱚ ᱵᱤᱥᱮᱥ ᱠᱟᱨᱛᱮ ᱢᱟᱞᱚᱴ ᱪᱟᱞᱟᱜ ᱠᱟᱱᱟ᱾ ᱚᱱᱟ ᱤᱭᱟᱹᱛᱮ ᱟᱞᱮ ᱱᱤᱭᱟᱹ ᱜᱮ ᱫᱤᱥ ᱦᱩᱫᱤᱥ ᱮᱢ ᱨᱮᱱᱟᱜ ᱞᱮ ᱨᱤᱠᱟᱹᱣ ᱠᱟᱜᱼᱟ ᱡᱮ ᱟᱵᱚ ᱥᱟᱱᱛᱟᱲ ᱞᱟᱭᱼᱞᱟᱠᱪᱟᱨ ᱟᱹᱨᱤᱪᱟᱹᱞᱤ ᱡᱟᱦᱟᱸ ᱢᱮᱱᱟᱜ ᱛᱟᱵᱚᱱ ᱫᱚ, ᱚᱱᱟ ᱫᱚ ᱡᱟᱛᱮ ᱱᱚᱝᱠᱟ ᱜᱮ ᱡᱤᱭᱟᱹᱲ ᱛᱟᱦᱮᱱ ᱛᱟᱵᱚᱱ ᱢᱟ ᱥᱮ ᱵᱟᱝ ᱠᱚ ᱦᱤᱲᱤᱧ ᱛᱟᱵᱚᱱ ᱢᱟ ᱟᱵᱚᱨᱮᱱ ᱡᱟᱦᱟᱸᱭ ᱦᱤᱡᱩᱜ ᱠᱟᱱ ᱯᱚᱝ ᱯᱚᱝᱲᱟ ᱠᱚ, ᱚᱱᱟ ᱦᱩᱫᱤᱥ ᱫᱤᱥᱟᱹ ᱠᱟᱛᱮᱫ ᱜᱮ ᱱᱤᱭᱟᱹ ᱠᱚ ᱫᱚᱞᱮ ᱥᱟᱵ ᱨᱟᱠᱟᱵ ᱟᱠᱟᱫᱟ᱾ ᱛᱚ ᱱᱤᱭᱟᱹ ᱵᱟᱨ ᱫᱚ ᱫᱚᱢᱮ ᱱᱟᱯᱟᱭ ᱵᱷᱟᱵᱽᱛᱮ ᱵᱟᱝᱞᱮ ᱥᱟᱵ ᱫᱟᱲᱮ ᱟᱠᱟᱫ ᱨᱮᱦᱚᱸ, ᱦᱤᱡᱩᱜ ᱠᱟᱱ ᱥᱮᱨᱢᱟ ᱫᱚ ᱟᱨᱦᱚᱸ ᱠᱟᱹᱴᱤᱡ ᱱᱟᱯᱟᱭ ᱧᱚᱜ ᱥᱮ ᱟᱭᱢᱟ ᱟᱨᱚ ᱞᱟᱠᱪᱟᱨ ᱮᱱᱮᱡ ᱥᱮᱨᱮᱧ ᱠᱚ ᱡᱩᱫᱤ ᱞᱮ ᱫᱚᱦᱚ ᱫᱟᱲᱮᱭᱟᱜᱼᱟ, ᱟᱞᱮ ᱠᱚᱢᱤᱴᱤ ᱯᱟᱦᱴᱟ ᱱᱤᱭᱟᱹ ᱜᱮ ᱤᱪᱪᱷᱟᱹ ᱫᱚ ᱢᱮᱱᱟᱜ ᱛᱟᱞᱮᱭᱟ᱾ ᱮᱨᱯᱚᱨ ᱪᱮᱫ ᱪᱤᱠᱟᱹᱜ ᱠᱟᱱᱟ ᱚᱱᱟ ᱫᱚ᱾ ᱤᱧ ᱫᱚ ᱠᱟᱹᱱᱩᱨᱟᱢ ᱢᱟᱱᱰᱤ, ᱚᱲᱟᱜ ᱫᱚ ᱜᱷᱟᱜᱽᱨᱟ ᱵᱮᱥᱟᱨᱰᱤ᱾ ᱠᱷᱩᱵᱮᱭ ᱵᱷᱟᱜᱮ ᱤᱛᱤᱵᱟᱪᱚᱠ ᱢᱟᱱᱮ ᱢᱤᱫᱴᱟᱝ ᱯᱨᱳᱜᱨᱟᱢ ᱠᱟᱱᱟ᱾ ᱡᱮᱞᱮᱠᱟ ᱱᱤᱭᱟᱹ ᱢᱩᱦᱩᱨᱛᱮ ᱟᱵᱚ ᱱᱤᱛᱚᱜ ᱵᱤᱵᱷᱤᱱᱱᱚ ᱥᱳᱥᱟᱭᱴᱤ ᱠᱚ ᱥᱮ ᱟᱵᱚᱣᱟᱜ ᱵᱤᱵᱷᱤᱱᱱᱚ ᱜᱟᱶᱛᱟ ᱠᱚ ᱟᱵᱚᱣᱟᱜ ᱱᱤᱛᱚᱜ ᱟᱵᱚᱣᱟᱜ ᱫᱷᱚᱨᱚᱢ ᱥᱤᱠᱨᱤᱛᱤ ᱧᱟᱢ ᱞᱟᱹᱜᱤᱫ, ᱟᱵᱚᱣᱟᱜ ᱥᱚᱝᱥᱠᱨᱤᱛᱤ ᱵᱟᱧᱪᱟᱣ ᱫᱚᱦᱚ ᱞᱟᱹᱜᱤᱫ ᱛᱮ ᱥᱮ ᱡᱟᱦᱟᱸ ᱞᱮᱠᱟ ᱢᱟᱱᱮ ᱟᱵᱚᱣᱟᱜ ᱫᱷᱚᱨᱚᱢ ᱠᱚ ᱠᱳᱰ ᱧᱟᱢ ᱞᱟᱹᱜᱤᱫ ᱛᱮᱠᱚ ᱞᱟᱹᱲᱦᱟᱹᱭ ᱠᱟᱱᱟ, ᱱᱚᱣᱟ ᱢᱩᱦᱩᱨᱛᱚ ᱨᱮ ᱥᱮ ᱱᱚᱣᱟ ᱚᱠᱛᱚ ᱨᱮ ᱱᱚᱣᱟ ᱜᱮ ᱡᱮ ᱢᱤᱫᱴᱟᱝ ᱯᱨᱳᱜᱨᱟᱢ ᱠᱚᱨᱟᱣ ᱫᱟᱠᱚ ᱱᱚᱰᱮ, ᱱᱚᱣᱟ ᱫᱚ ᱟᱹᱰᱤ ᱢᱤᱫᱴᱟᱝ ᱫᱟᱢᱟᱱ ᱯᱨᱳᱜᱨᱟᱢ ᱠᱟᱱᱟ᱾ ᱮᱵᱚᱝ ᱱᱚᱣᱟ ᱠᱷᱩᱵ ᱟᱹᱰᱤ ᱱᱟᱯᱟᱭ ᱯᱨᱳᱜᱨᱟᱢ ᱞᱟᱹᱭ ᱜᱟᱱᱚᱜᱼᱟ᱾ ᱳᱭᱮᱥᱴᱟᱨᱱ ᱥᱚᱝᱥᱠᱨᱤᱛᱤ ᱫᱚ ᱚᱱᱟ ᱫᱚ ᱢᱤᱫᱴᱟᱝ ᱟᱨ ᱡᱩᱫᱟᱹ ᱨᱚᱠᱚᱢ ᱥᱚᱝᱥᱠᱨᱤᱛᱤ ᱠᱟᱱᱟ, ᱦᱮᱸ ᱥᱮ? ᱱᱚᱣᱟ ᱟᱵᱚᱣᱟᱜ ᱠᱟᱞᱪᱟᱨ ᱠᱟᱱᱟ, ᱟᱵᱚ ᱵᱟᱧᱪᱟᱣ ᱫᱚᱦᱚ ᱞᱟᱜᱟᱣ ᱵᱚᱱᱟ, ᱮᱱᱠᱷᱟᱱ ᱜᱮ ᱟᱵᱚᱣᱟᱜ ᱫᱷᱚᱨᱚᱢ ᱡᱤᱭᱟᱹᱲ ᱛᱟᱦᱮᱱᱟ, ᱟᱵᱚ ᱦᱚᱸᱵᱚᱱ ᱡᱤᱭᱟᱹᱲ ᱛᱟᱦᱮᱱᱟ᱾ ᱱᱚᱰᱮ ᱛᱩᱨᱩᱭ ᱜᱚᱴᱟᱝ ᱫᱚᱞ ᱠᱚ ᱥᱮᱞᱮᱫ ᱠᱟᱱᱟ᱾ ᱟᱨ ᱛᱩᱨᱩᱭ ᱜᱚᱴᱟᱝ ᱫᱚᱞ ᱨᱮᱭᱟᱜ ᱧᱩᱛᱩᱢ ᱫᱚ ᱦᱩᱭᱩᱜ ᱠᱟᱱᱟ, ᱯᱳᱭᱞᱳ ᱨᱮ ᱜᱟᱲᱨᱟ ᱯᱟᱛᱟ ᱮᱱᱮᱡ ᱫᱚᱞ, ᱨᱟᱱᱤᱵᱟᱸᱫᱷ ᱵᱟᱸᱠᱩᱲᱟ, ᱫᱚᱥᱟᱨ ᱫᱷᱚᱨᱚᱢ ᱜᱟᱲ ᱨᱚᱥᱤᱠᱟ ᱢᱚᱦᱚᱞ ᱵᱮᱱᱤᱜᱚᱲᱟ, ᱨᱟᱭᱯᱩᱨ ᱵᱟᱸᱠᱩᱲᱟ, ᱛᱮᱥᱟᱨ ᱨᱮᱫᱚ ᱫᱟᱛᱟᱨᱟᱢᱯᱩᱨ ᱥᱟᱜᱮᱱ ᱥᱟᱠᱟᱢ ᱦᱟᱨᱟ ᱨᱟᱠᱟᱵ ᱜᱟᱶᱛᱟ, ᱠᱷᱟᱛᱲᱟ ᱵᱟᱸᱠᱩᱲᱟ, ᱟᱨ ᱯᱩᱱ ᱨᱮᱫᱚ ᱯᱟᱺᱰᱩ ᱨᱩᱥᱤᱠᱟ ᱦᱟᱲᱟᱢᱜᱟᱲᱟ ᱵᱟᱹᱨᱤᱠᱩᱞ ᱵᱟᱸᱠᱩᱲᱟ, ᱟᱨ ᱢᱚᱬᱮ ᱨᱮ ᱞᱟᱜᱽᱨᱩᱰᱤ ᱛᱚᱲᱮ ᱥᱩᱛᱟᱹᱢ ᱢᱟᱰᱣᱟ ᱵᱳᱨᱳ ᱯᱩᱨᱩᱞᱤᱭᱟ, ᱟᱨ ᱛᱩᱨᱩᱭ ᱟᱱᱟᱜ ᱫᱚᱞ ᱫᱚᱠᱚ ᱦᱩᱭᱩᱜ ᱠᱟᱱᱟ ᱰᱷᱮᱸᱜᱟ ᱟᱢ ᱨᱩᱥᱤᱠᱟ ᱢᱟᱰᱣᱟ ᱨᱟᱭᱯᱩᱨ ᱵᱟᱸᱠᱩᱲᱟ᱾ ᱟᱨ ᱱᱚᱰᱮ ᱥᱤᱨᱯᱟᱹ ᱞᱮᱠᱟ ᱛᱮᱫᱚ ᱫᱚᱢᱮ ᱵᱮᱥᱤ ᱫᱚ ᱪᱮᱫ ᱦᱚᱸ ᱵᱟᱞᱮ ᱮᱢ ᱫᱟᱲᱮᱭᱟᱠᱚ ᱠᱟᱱᱟ, ᱛᱚ ᱡᱟᱞᱮ ᱟᱱᱴᱟᱣ ᱠᱩᱲᱟᱹᱣ, ᱯᱳᱭᱞᱳ ᱥᱤᱨᱯᱟᱹ ᱫᱚ ᱦᱩᱭᱩᱜ ᱠᱟᱱᱟ 8001 ᱴᱟᱠᱟ, ᱟᱨ ᱫᱚᱥᱟᱨ ᱥᱤᱨᱯᱟᱹ ᱦᱩᱭᱩᱜ ᱠᱟᱱᱟ 6001 ᱴᱟᱠᱟ, ᱟᱨ ᱛᱮᱥᱟᱨ ᱦᱩᱭᱩᱜ ᱠᱟᱱᱟ 5001 ᱴᱟᱠᱟ᱾ ᱤᱧᱟᱹᱜ ᱧᱩᱛᱩᱢ ᱨᱳᱦᱤᱛ ᱦᱮᱢᱵᱨᱚᱢ᱾